ᱥᱟᱱᱟᱢ ᱠᱚ ᱡᱚᱦᱟᱨ᱾ ᱤᱧ ᱢᱟᱱ ᱥᱩᱫᱷᱤᱨ ᱢᱟᱨᱰᱤ, ᱥᱩᱫᱷᱤᱨ ᱢᱟᱨᱰᱤ ᱚᱯᱷᱤᱥᱤᱭᱟᱞ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ welcome, ᱥᱟᱹᱜᱩᱱ ᱫᱟᱨᱟᱢ᱾ ᱛᱮᱦᱮᱧᱟᱜ ᱱᱚᱣᱟ ᱩᱰᱷᱟᱹᱣ ᱟᱠᱷᱲᱟ ᱨᱮ, ᱟᱯᱮ ᱠᱚᱣᱟᱜ ᱥᱟᱸᱫᱮᱥ ᱞᱟᱹᱭ ᱟᱠᱷᱲᱟ ᱨᱮ ᱥᱟᱱᱟᱢ ᱠᱚᱧ ᱯᱟᱦᱴᱟ ᱥᱮᱫ ᱠᱷᱚᱱ ᱡᱚᱦᱟᱨ᱾ ᱱᱤᱛᱚᱜᱟᱜ ᱥᱟᱛᱟᱢ ᱟᱨ ᱵᱤᱥᱚᱭ ᱵᱚᱥᱛᱩ ᱫᱚ ᱦᱩᱭᱩᱜ ᱠᱟᱱᱟ ᱞᱚᱵᱽ᱾ ᱵᱷᱟᱨᱚᱛ ᱨᱤᱱ ᱥᱟᱱᱟᱢ ᱡᱟᱹᱛᱟᱱ ᱦᱚᱲ ᱞᱟᱦᱟ ᱟᱠᱟᱱᱟ ᱠᱚ, ᱞᱚᱵᱽ ᱞᱚᱵᱷᱟᱣ ᱟᱠᱟᱱᱟ ᱠᱚ, ᱢᱮᱱᱠᱷᱟᱱ ᱚᱱᱟ ᱛᱟᱞᱟᱨᱮ ᱟᱵᱚ ᱟᱹᱫᱤᱵᱟᱹᱥᱤᱭᱟᱜ ᱦᱚᱲᱟᱜ ᱫᱚ ᱞᱚᱵᱽ ᱟᱨ ᱞᱚᱵᱷᱚᱜ ᱞᱮᱠᱟᱱᱟᱜ ᱡᱤᱱᱤᱥ ᱱᱤᱛᱚᱜ ᱫᱷᱟᱹᱵᱤᱡ ᱛᱮ ᱵᱟᱵᱚᱱ ᱟᱯᱱᱟᱨ ᱟᱠᱟᱫᱼᱟ᱾ ᱛᱚᱵᱮ ᱛᱮᱦᱮᱧ ᱚᱱᱟ ᱯᱟᱨᱦᱟᱲ ᱥᱟᱺᱦᱤᱡ ᱤᱧ ᱞᱟᱹᱭ ᱟᱯᱮ ᱠᱟᱱᱟ, ᱢᱚᱱᱮᱨᱮ ᱫᱚᱱᱫᱚ ᱟᱨ ᱢᱚᱱᱮᱨᱮ ᱰᱟᱣᱩᱴᱯᱷᱩᱞ ᱢᱮᱱᱟᱜ ᱞᱮᱠᱟᱱᱟᱜ ᱠᱟᱛ ᱨᱮᱦᱚᱸ, ᱩᱭᱦᱟᱹᱨ ᱟᱠᱟᱫ ᱨᱮᱦᱚᱸ ᱵᱚᱱ, ᱦᱚᱲ ᱥᱟᱢᱱᱟ ᱨᱮ ᱱᱤᱛᱚᱜ ᱫᱷᱟᱹᱵᱤᱡ ᱛᱮ ᱚᱱᱟ ᱵᱟᱵᱚᱱ ᱯᱷᱚᱴᱮᱞ ᱟᱠᱟᱫᱼᱟ, ᱵᱟᱵᱚᱱ ᱞᱟᱹᱭ ᱥᱮᱴᱮᱨ ᱟᱠᱟᱫᱼᱟ᱾ ᱠᱟᱨᱚᱱ ᱟᱵᱚᱣᱟᱜ ᱞᱟᱦᱟᱱᱛᱤ ᱞᱟᱹᱜᱤᱫ, ᱨᱟᱹᱥᱠᱟᱹᱜ ᱞᱟᱹᱜᱤᱫ ᱞᱚᱵᱽ ᱞᱚᱵᱷᱚᱜ ᱞᱮᱠᱟᱱᱟᱜ ᱡᱤᱱᱤᱥ ᱵᱟᱵᱚ ᱟᱯᱱᱟᱨ ᱟᱠᱟᱫ ᱠᱷᱟᱹᱛᱤᱨ ᱮᱱᱤ ᱴᱟᱭᱤᱢ ᱞᱮᱛᱟᱲ ᱜᱮᱵᱚ ᱞᱟᱹᱭᱟ, ᱟᱵᱚᱣᱟᱜ ᱢᱚᱪᱟ ᱢᱚᱱᱮ ᱠᱷᱚᱱᱟᱜ ᱥᱚᱵᱫᱚ ᱚᱰᱚᱠᱚᱜᱼᱟ, ᱟᱵᱚ ᱫᱚ ᱱᱤᱠᱟᱹ ᱜᱮ᱾ ᱚᱱᱟ ᱨᱮᱱᱟᱜ ᱠᱟᱨᱚᱱ ᱫᱚ ᱵᱟᱵᱚ ᱪᱮᱫ ᱫᱟᱲᱮ ᱟᱠᱟᱣᱟᱫᱟ ᱮᱴᱟᱜ ᱡᱟᱹᱛᱟᱱ ᱦᱚᱲ ᱠᱚ ᱪᱮᱫ ᱞᱮᱠᱟᱨᱮ ᱢᱟᱹᱞᱤᱠ ᱠᱚ ᱵᱮᱱᱟᱣ ᱟᱠᱟᱱᱟ᱾ ᱜᱟᱹᱰᱤ ᱟᱠᱟᱫ ᱠᱚ, ᱜᱷᱚᱲᱟ ᱟᱠᱟᱫ ᱠᱚ, ᱴᱨᱮᱱ ᱟᱠᱟᱫ ᱠᱚ, ᱩᱰᱟᱹᱜ ᱜᱟᱹᱰᱤ ᱟᱠᱟᱫ ᱠᱚ, ᱢᱟᱨᱟᱝ ᱢᱟᱨᱟᱝ ᱚᱲᱟᱜ ᱠᱚ ᱵᱮᱱᱟᱣ ᱟᱠᱟᱫᱼᱟ, ᱯᱞᱚᱝᱠᱚ ᱟᱠᱟᱫ ᱠᱚ, ᱴᱤᱯ ᱴᱚᱯ ᱠᱚ ᱟᱹᱥᱩᱞᱚᱜ ᱠᱟᱱᱟ ᱪᱷᱟᱫᱽ ᱵᱤᱞᱰᱤᱝ ᱞᱟᱛᱟᱨ ᱨᱮ, ᱯᱞᱟᱠ ᱯᱟᱨᱠᱚᱢ ᱪᱮᱛᱟᱱ ᱨᱮ᱾ ᱚᱱᱠᱟᱱᱟᱜ ᱩᱭᱦᱟᱹᱨ ᱵᱟᱝᱛᱮ ᱟᱵᱚᱣᱟᱜ ᱞᱤᱪᱟᱹᱲ ᱢᱚᱱᱮ ᱩᱭᱦᱟᱹᱨ ᱢᱮᱱᱟᱜᱼᱟ᱾ ᱛᱚᱵᱮ ᱛᱮᱦᱮᱧ ᱱᱚᱝᱠᱟᱱᱟᱜ ᱞᱚᱵᱷᱚ, ᱱᱚᱝᱠᱟᱱᱟᱜ ᱟᱸᱥ, ᱱᱚᱝᱠᱟᱱᱟᱜ ᱩᱭᱦᱟᱹᱨ ᱡᱩᱫᱤ ᱵᱟᱵᱚ ᱟᱹᱜᱩᱭᱟ, ᱟᱵᱚᱣᱟᱜ ᱯᱨᱚᱜᱨᱮᱥ, ᱟᱵᱚᱣᱟᱜ ᱞᱟᱦᱟᱱᱛᱤ ᱵᱟᱭ ᱦᱩᱭ ᱫᱟᱲᱮᱭᱟᱜᱼᱟ᱾ ᱯᱷᱩᱨᱜᱟᱹᱞ ᱮᱱᱟ, ᱱᱩᱱᱟᱹᱜ ᱥᱮᱨᱢᱟ ᱦᱩᱭ ᱮᱱᱟ, ᱮᱱᱦᱚᱸ ᱟᱵᱚ ᱫᱚ ᱡᱮᱨᱢᱮ ᱴᱮᱠᱮᱨ ᱯᱩᱥᱤ ᱠᱚ ᱞᱮᱠᱟ ᱜᱮᱵᱚ ᱛᱟᱦᱮᱱ ᱠᱟᱱᱟ᱾ ᱢᱮᱱᱠᱷᱟᱱ ᱛᱮᱦᱮᱧ ᱢᱚᱱᱮ ᱥᱴᱨᱚᱝ ᱩᱭᱦᱟᱹᱨ ᱢᱟ, ᱥᱟᱹᱨᱤ ᱵᱤᱪᱟᱹᱨ ᱢᱟ, ᱛᱮᱦᱮᱧ ᱤᱧ ᱦᱚᱸ ᱜᱟᱹᱰᱤᱧ ᱠᱤᱨᱤᱧ ᱫᱟᱲᱮᱭᱟᱜᱼᱟ, ᱤᱧ ᱦᱚᱸ ᱴᱨᱮᱱᱤᱧ ᱠᱤᱨᱤᱧ ᱫᱟᱲᱮᱭᱟᱜᱼᱟ, ᱤᱧ ᱦᱚᱸ ᱩᱰᱟᱹᱜ ᱜᱟᱹᱰᱤᱧ ᱠᱤᱨᱤᱧ ᱫᱟᱲᱮᱭᱟᱜᱼᱟ, ᱤᱧ ᱦᱚᱸ ᱡᱟᱦᱟᱡᱤᱧ ᱠᱤᱨᱤᱧ ᱫᱟᱲᱮᱭᱟᱜᱼᱟ, ᱪᱮᱠᱟᱛᱮ ᱟᱵᱚ ᱞᱮᱠᱟᱱ ᱦᱚᱲ ᱠᱚᱜᱮ ᱵᱷᱟᱨᱚᱛ ᱨᱮᱱ ᱱᱟᱜᱚᱨᱤᱠ ᱦᱚᱲ ᱜᱮᱠᱚ ᱠᱤᱨᱤᱧ ᱟᱠᱟᱫ᱾ ᱢᱮᱱᱠᱷᱟᱱ ᱛᱮᱦᱮᱧ ᱚᱱᱠᱟᱱᱟᱜ ᱞᱚᱵᱷᱚ, ᱚᱱᱠᱟᱱᱟᱜ ᱩᱭᱦᱟᱹᱨ ᱵᱟᱵᱚᱱ ᱫᱚᱦᱚ ᱟᱠᱟᱫᱼᱟ᱾ ᱯᱟᱲᱦᱟᱣᱤᱡ ᱦᱚᱲ ᱦᱚᱸ, ᱵᱟᱝ ᱯᱟᱲᱦᱟᱣᱤᱡ ᱦᱚᱲ ᱦᱚᱸ, ᱰᱚᱠᱴᱚᱨ, IAS, IPS ᱦᱚᱸ ᱚᱱᱠᱟᱱᱟᱜ ᱫᱚ ᱵᱟᱵᱚᱱ ᱵᱤᱪᱟᱹᱨ ᱟᱹᱜᱩ ᱟᱠᱟᱫᱼᱟ᱾ ᱛᱚᱵᱮ ᱛᱮᱦᱮᱧ ᱤᱧᱤᱧ ᱢᱮᱛᱟ ᱯᱮ ᱠᱟᱱᱟ, ᱡᱤᱵᱚᱱ ᱫᱚ ᱢᱤᱫ ᱫᱷᱟᱣ ᱜᱮ ᱧᱟᱢᱚᱜᱼᱟ᱾ ᱱᱚᱣᱟ ᱡᱤᱵᱚᱱ ᱨᱮᱱᱟᱜ ᱥᱴᱮᱡ ᱟᱠᱷᱲᱟ ᱨᱮ ᱨᱟᱹᱥᱠᱟᱹ ᱨᱚᱢᱚᱡᱽ ᱵᱤᱛᱟᱹᱣ ᱞᱟᱹᱜᱤᱫ ᱟᱨ ᱱᱤᱡᱮᱨᱟᱜ ᱠᱣᱟᱞᱤᱴᱤ ᱵᱟᱧᱪᱟᱣ ᱞᱟᱹᱜᱤᱫ, ᱮᱴᱟᱜ ᱡᱟᱹᱛᱤ ᱠᱚ ᱥᱟᱞᱟᱜ ᱟᱵᱚᱣᱟᱜ ᱠᱚᱢᱯᱤᱴᱤᱥᱚᱱᱚᱜ ᱞᱟᱹᱜᱤᱫ ᱫᱚ ᱟᱵᱚᱣᱟᱜ ᱦᱚᱸ ᱡᱳᱜᱽᱜᱚ ᱵᱤᱵᱮᱠ ᱢᱮᱱᱟᱜᱼᱟ᱾ ᱮᱴᱟᱜ ᱡᱟᱹᱛᱤ ᱠᱚᱣᱟᱜ ᱪᱮᱫ ᱦᱚᱸ ᱵᱟᱹᱱᱩᱜ ᱨᱮᱦᱚᱸ ᱩᱱᱠᱩ ᱜᱟᱹᱰᱤ ᱜᱷᱚᱲᱟ, ᱴᱨᱮᱱ, ᱥᱟᱱᱟᱢ ᱞᱮᱠᱟᱱᱟᱜ ᱜᱟᱹᱰᱤ, ᱥᱟᱱᱟᱢ ᱞᱮᱠᱟᱱᱟᱜ ᱡᱤᱱᱤᱥ ᱯᱚᱛᱨᱚ ᱠᱚ ᱦᱟᱛᱟᱣ ᱟᱠᱟᱫᱼᱟ, ᱢᱮᱱᱠᱷᱟᱱ ᱟᱵᱚ ᱫᱚ ᱱᱤᱛᱚᱜ ᱫᱷᱟᱹᱵᱤᱡ ᱚᱱᱟ ᱠᱚᱨᱮ ᱠᱷᱚᱡ ᱫᱚ ᱟᱹᱰᱤ ᱥᱟᱭᱤᱰ ᱨᱮ ᱢᱮᱱᱟᱜ ᱵᱚᱱᱟ᱾ ᱛᱚᱵᱮ ᱛᱮᱦᱮᱧ ᱵᱤᱪᱟᱹᱨ ᱢᱟ ᱯᱟᱲᱦᱟᱣ ᱟᱠᱟᱱ ᱦᱚᱲ, ᱴᱟᱠᱟ ᱯᱩᱭᱥᱟᱹ ᱟᱱ ᱦᱚᱲ, ᱡᱚᱛᱚ ᱴᱷᱮᱡ ᱜᱮ ᱢᱮᱱᱟᱜ ᱴᱟᱠᱟ, ᱢᱮᱱᱠᱷᱟᱱ ᱢᱚᱱᱮ ᱨᱮᱱᱟᱜ ᱥᱴᱨᱚᱝ ᱩᱭᱦᱟᱹᱨ ᱵᱟᱹᱱᱩᱜᱼᱟ᱾ ᱟᱵᱚ ᱢᱟ ᱦᱤᱥᱟᱹᱵᱟᱹᱫᱤ ᱜᱮ ᱢᱩᱠᱠᱷᱚ ᱵᱚᱱ ᱵᱤᱪᱟᱹᱨᱟ᱾ ᱡᱟᱦᱟᱸᱭ ᱴᱷᱮᱡ ᱫᱤᱥᱟᱹ ᱵᱟᱹᱱᱩᱜᱼᱟ, ᱩᱱᱤ ᱴᱷᱮᱡ ᱦᱤᱥᱟᱹ ᱰᱷᱮᱨᱟ᱾ ᱚᱱᱠᱟᱱᱟᱜ ᱯᱷᱞᱳᱭ ᱢᱟ, ᱚᱱᱠᱟᱱᱟᱜ ᱩᱭᱦᱟᱹᱨ ᱢᱟ, ᱩᱱᱠᱩ ᱠᱚ ᱪᱮᱫ ᱞᱮᱠᱟ ᱩᱱ ᱢᱟᱨᱟᱝ ᱢᱟᱨᱟᱝ ᱜᱟᱹᱰᱤ ᱠᱚ ᱦᱟᱛᱟᱣ ᱟᱠᱟᱫᱼᱟ, ᱵᱚᱥ ᱠᱚ ᱦᱟᱛᱟᱣ ᱟᱠᱟᱫᱼᱟ, ᱴᱨᱮᱱ ᱠᱚ ᱦᱟᱛᱟᱣ ᱟᱠᱟᱫᱼᱟ, ᱢᱟᱨᱟᱝ ᱢᱟᱨᱟᱝ ᱯᱞᱟᱱᱴ ᱯᱷᱮᱠᱴᱨᱤ ᱠᱚ ᱵᱟᱹᱭᱥᱟᱹᱣ ᱟᱠᱟᱫᱼᱟ, ᱟᱞᱮ ᱪᱮᱫᱟᱜ ᱵᱟᱞᱮ ᱵᱮᱱᱟᱣ ᱫᱟᱲᱮᱭᱟᱜᱼᱟ? ᱢᱮᱱᱠᱷᱟᱱ ᱚᱱᱠᱟᱱᱟᱜ ᱩᱭᱦᱟᱹᱨ, ᱚᱱᱠᱟᱱᱟᱜ ᱵᱤᱪᱟᱹᱨ ᱟᱵᱚ ᱟᱹᱫᱤᱵᱟᱹᱥᱤ ᱥᱚᱢᱟᱡᱽ ᱨᱮ ᱚᱱᱠᱟᱱᱟᱜ ᱵᱟᱹᱱᱩᱜᱼᱟ᱾ ᱛᱚᱵᱮ ᱤᱧ ᱛᱮᱦᱮᱧ ᱤᱧ ᱞᱟᱹᱭ ᱟᱯᱮ ᱠᱟᱱᱟ, ᱟᱯᱮ ᱯᱮ ᱫᱟᱲᱮᱭᱟᱜᱼᱟ᱾ ᱟᱨ ᱟᱯᱮ ᱴᱷᱮᱡ ᱥᱚᱠᱛᱤ ᱢᱮᱱᱟᱜᱼᱟ, ᱟᱯᱮ ᱴᱷᱮᱡ ᱚᱫᱷᱤᱠᱟᱨ ᱢᱮᱱᱟᱜᱼᱟ, ᱟᱨ ᱟᱯᱮ ᱯᱮ ᱫᱟᱲᱮᱭᱟᱜᱼᱟ᱾ ᱢᱮᱱᱠᱷᱟᱱ ᱛᱮᱦᱮᱧ ᱱᱚᱝᱠᱟᱱᱟᱜ ᱞᱚᱵᱷᱚ, ᱱᱚᱝᱠᱟᱱᱟᱜ ᱩᱭᱦᱟᱹᱨ ᱵᱤᱪᱟᱹᱨ, ᱦᱚᱲ ᱛᱟᱞᱟᱨᱮ ᱜᱟᱞᱢᱟᱨᱟᱣ ᱢᱤᱫ, ᱥᱚᱢᱟᱡᱽ ᱛᱟᱞᱟᱨᱮ ᱜᱟᱞᱢᱟᱨᱟᱣ ᱢᱤᱫ, ᱯᱟᱲᱦᱟ ᱞᱮᱠᱷᱟ ᱦᱚᱲ ᱥᱟᱞᱟᱜ ᱜᱟᱞᱢᱟᱨᱟᱣ ᱢᱤᱫ, ᱛᱚᱨᱠᱚ ᱵᱤᱛᱚᱨᱠᱚ ᱵᱟᱝᱛᱮ ᱛᱮᱦᱮᱧ ᱱᱚᱝᱠᱟ ᱟᱵᱚ ᱨᱮᱸᱜᱮᱡ ᱴᱩᱣᱟᱹᱨ ᱞᱮᱠᱟ ᱢᱮᱱᱟᱜ ᱟᱠᱟᱫ ᱵᱚᱱᱟ᱾ ᱛᱚᱵᱮ ᱛᱮᱦᱮᱧ ᱤᱧ ᱱᱚᱣᱟ ᱞᱚᱵᱷᱚᱜ ᱯᱮ, ᱱᱚᱣᱟ ᱟᱥᱚᱜ ᱯᱮ, ᱱᱚᱣᱟ ᱩᱭᱦᱟᱹᱨ ᱯᱮ, ᱤᱧ ᱦᱚᱸ ᱟᱨᱟᱢ ᱛᱮ ᱤᱧᱟᱹᱜ ᱯᱚᱨᱤᱵᱟᱨ ᱥᱚᱝᱥᱟᱨ ᱨᱮ ᱯᱟᱞᱟᱠ ᱯᱟᱨᱠᱚᱢ ᱪᱮᱛᱟᱱ ᱨᱮ ᱴᱤᱵᱷᱤ ᱨᱮᱰᱤᱭᱳ ᱧᱮᱞ ᱠᱟᱛᱮ ᱜᱟᱹᱰᱤ ᱢᱚᱴᱚᱨ ᱛᱮ VIP ᱞᱮᱠᱟ ᱤᱧ ᱦᱚᱸ ᱱᱤᱛᱚᱜ ᱤᱧ ᱫᱟᱬᱟᱱ ᱢᱟ, ᱛᱚᱵᱮ ᱮᱱᱟᱝ ᱱᱚᱣᱟ ᱫᱤᱥᱚᱢ ᱨᱮ ᱤᱧ ᱦᱚᱸ ᱢᱤᱫᱴᱤᱡ ᱵᱷᱟᱨᱚᱛᱤᱭᱚ ᱱᱟᱜᱚᱨᱤᱠ ᱞᱮᱠᱟᱧ ᱧᱮᱞᱚᱜᱼᱟ᱾ ᱢᱮᱱᱠᱷᱟᱱ ᱱᱚᱝᱠᱟᱱᱟᱜ ᱨᱟᱹᱥᱠᱟᱹ ᱞᱟᱞᱚᱥᱟ ᱩᱭᱦᱟᱹᱨ ᱵᱟᱹᱱᱩᱜᱼᱟ᱾ ᱛᱚ ᱛᱮᱦᱮᱧ ᱟᱯᱮ ᱯᱮ ᱫᱟᱲᱮᱭᱟᱜᱼᱟ ᱟᱨ ᱵᱤᱰᱟᱹᱣ ᱯᱮ ᱟᱨ ᱪᱮᱥᱴᱟᱭ ᱯᱮ, ᱢᱚᱱᱮᱛᱮ ᱟᱢᱛᱮ ᱟᱢ ᱠᱩᱞᱤᱜ ᱢᱮ, ᱤᱧ ᱴᱷᱮᱱ ᱛᱤᱱᱟᱹᱜ ᱠᱷᱮᱢᱚᱛᱟ ᱟᱨ ᱯᱟᱣᱟᱨ ᱢᱮᱱᱟᱜᱼᱟ᱾ ᱥᱟᱹᱨᱤ ᱦᱚᱨ ᱨᱮ ᱵᱟᱢ ᱛᱟᱦᱮᱱ ᱠᱷᱟᱱ ᱫᱚ, ᱠᱷᱟᱹᱞᱤᱭᱟᱜ ᱦᱚᱨ ᱜᱮᱢ ᱟᱯᱱᱟᱨ ᱠᱟᱜ ᱠᱷᱟᱱ ᱫᱚ, ᱥᱟᱹᱨᱤ ᱦᱚᱨ ᱵᱟᱭ ᱥᱮᱴᱮᱨᱚᱜᱼᱟ᱾ ᱢᱮᱱᱠᱷᱟᱱ ᱥᱮᱴᱮᱨᱟ᱾ ᱡᱟᱦᱟᱸ ᱛᱤᱱᱟᱹᱜ ᱜᱮ ᱤᱭᱩᱴᱩᱵᱽ ᱪᱮᱱᱮᱞ ᱠᱚ ᱟᱲᱟᱜᱮᱫ, ᱱᱚᱝᱠᱟᱱᱟᱜ ᱫᱤᱜᱽᱫᱚᱨᱥᱚᱱ, ᱱᱚᱝᱠᱟᱱᱟᱜ ᱥᱟᱡᱮᱥᱚᱱ ᱵᱟᱠᱚ ᱮᱢᱚᱜᱼᱟ᱾ ᱢᱮᱱᱠᱷᱟᱱ ᱤᱧ ᱥᱩᱫᱷᱤᱨ ᱢᱟᱨᱰᱤ ᱴᱷᱮᱱ ᱫᱚ ᱚᱱᱠᱟᱱᱟᱜ ᱥᱟᱡᱮᱥᱚᱱ ᱢᱮᱱᱟᱜᱼᱟ, ᱥᱟᱱᱟᱢ ᱞᱮᱠᱟᱱᱟᱜ ᱥᱟᱡᱮᱥᱚᱱ ᱤᱧ ᱮᱢ ᱫᱟᱲᱮᱭᱟᱯᱮᱭᱟ᱾ ᱢᱮᱱᱠᱷᱟᱱ ᱛᱮᱦᱮᱧᱟᱜ ᱱᱚᱣᱟ ᱵᱤᱥᱚᱭ ᱵᱚᱥᱛᱩ ᱫᱚ ᱞᱚᱵᱽ, ᱞᱚᱵᱷᱚᱜ ᱯᱮ ᱟᱨ ᱟᱯᱮ ᱥᱟᱱᱟᱢ ᱞᱮᱠᱟᱱᱟᱜ ᱯᱮ ᱠᱚᱨᱟᱣ ᱫᱟᱲᱮᱭᱟᱜᱼᱟ᱾ ᱟᱫᱚ ᱢᱟ, ᱱᱚᱣᱟ ᱠᱷᱟᱴᱚ ᱢᱟᱪᱷᱟ ᱟᱠᱷᱲᱟ ᱨᱮ ᱛᱮᱦᱮᱧ ᱱᱚᱣᱟ ᱵᱤᱥᱚᱭ ᱵᱚᱥᱛᱩ ᱪᱮᱛᱟᱱ ᱤᱧ ᱞᱟᱹᱭᱟᱫ ᱯᱮᱭᱟ᱾ ᱱᱚᱣᱟ ᱜᱮ ᱧᱮᱞ ᱯᱮ, ᱱᱚᱣᱟ ᱜᱮ ᱛᱚᱨᱠᱚᱭ ᱯᱮ, ᱱᱚᱣᱟ ᱜᱮ ᱵᱤᱛᱚᱨᱠᱚᱭ ᱯᱮ, ᱱᱚᱣᱟ ᱜᱮ ᱞᱟᱹᱠ ᱵᱷᱟᱜᱟᱣ ᱯᱮ, ᱥᱚᱨᱟᱨᱛᱷᱚ ᱵᱷᱟᱜᱟᱣ ᱯᱮ, ᱧᱮᱞ ᱧᱟᱢ ᱟᱯᱮ, ᱟᱯᱮ ᱦᱚᱸᱯᱮ ᱫᱟᱲᱮᱭᱟᱜᱼᱟ᱾ ᱟᱯᱮ ᱴᱷᱮᱱ ᱩᱱᱟᱹᱜ ᱜᱩᱱ ᱢᱮᱱᱟᱜᱼᱟ, ᱩᱱᱟᱹᱜ ᱥᱚᱠᱛᱤ ᱢᱮᱱᱟᱜᱼᱟ, ᱩᱱᱟᱹᱜ ᱯᱮ ᱯᱟᱲᱦᱟᱣ ᱟᱠᱟᱱᱟ, ᱜᱮᱭᱟᱱ ᱟᱠᱟᱱᱟ ᱯᱮ, ᱥᱮᱭᱟᱱ ᱟᱠᱟᱱᱟ ᱯᱮ, ᱢᱮᱱᱠᱷᱟᱱ ᱱᱚᱝᱠᱟᱱᱟᱜ ᱦᱚᱨ ᱵᱟᱯᱮ ᱯᱟᱱᱛᱮ ᱟᱠᱟᱫ, ᱱᱚᱝᱠᱟᱱᱟᱜ ᱟᱲᱟᱝ ᱟᱨ ᱥᱚᱵᱫᱚ ᱵᱟᱯᱮ ᱟᱸᱡᱚᱢ ᱟᱠᱟᱫ ᱫᱟᱹᱭᱛᱮ ᱛᱮᱦᱮᱧ ᱱᱚᱝᱠᱟᱱᱟᱜ ᱞᱚᱵᱷᱚᱜ ᱞᱮᱠᱟᱱᱟᱜ ᱡᱤᱱᱤᱥ ᱨᱮᱯᱮ ᱯᱷᱮᱞ ᱟᱠᱟᱱᱟ᱾ ᱥᱟᱱᱟᱢ ᱠᱚ ᱡᱚᱦᱟᱨ, ᱥᱟᱵᱥᱠᱨᱟᱭᱤᱵ ᱯᱮ, ᱥᱮᱭᱟᱨ ᱯᱮ, ᱠᱚᱢᱮᱱᱴᱥ ᱯᱮ, ᱱᱚᱣᱟ ᱜᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾